ᱡᱚᱦᱟᱨ ᱜᱮ ᱥᱟᱱᱟᱢ ᱠᱚ, ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱩᱭᱞᱤ ᱥᱚᱨᱮᱱ᱾ ᱛᱮᱦᱮᱧ ᱫᱚᱧ ᱟᱸᱡᱚᱢ ᱦᱚᱪᱚ ᱯᱮᱭᱟ ᱢᱤᱫᱴᱟᱝ ᱦᱩᱰᱤᱧ ᱠᱟᱹᱦᱱᱤ᱾ ᱠᱟᱹᱦᱱᱤ ᱨᱮᱱᱟᱜ ᱧᱩᱛᱩᱢ ᱜᱚᱱᱚᱝ ᱯᱚᱱ ᱨᱮ ᱵᱟᱨᱮ ᱤᱛᱟᱹᱫ ᱨᱮᱭᱟᱜ ᱯᱷᱮᱰ ᱠᱟᱛᱷᱟ᱾ ᱢᱟ ᱮᱱᱠᱷᱟᱱ ᱢᱩᱪᱟᱹᱫ ᱫᱷᱟᱹᱨᱤᱡ ᱟᱸᱡᱚᱢ ᱛᱟᱵᱚᱱ ᱯᱮ᱾ ᱥᱮᱫᱟᱭ ᱫᱚ ᱦᱚᱲ ᱦᱚᱯᱚᱱ ᱠᱚᱣᱟᱜ ᱛᱟᱦᱮᱱ ᱡᱟᱭᱜᱟ ᱫᱚ ᱵᱤᱨ ᱯᱟᱠᱟᱲ ᱨᱮ ᱛᱟᱦᱮᱸ ᱠᱟᱱᱟ, ᱚᱠᱟᱨᱮ ᱪᱟᱥᱵᱟᱥ ᱟᱨ ᱧᱩᱭ ᱫᱟᱜ ᱮᱢᱟᱱ ᱨᱮᱭᱟᱜ ᱥᱩᱵᱤᱫᱷᱟ ᱛᱟᱦᱮᱱᱟ, ᱚᱸᱰᱮ ᱜᱮᱠᱚ ᱜᱤᱨᱟᱹᱵᱟᱥᱚᱜᱼᱟ᱾ ᱠᱚᱲᱟ ᱜᱤᱫᱽᱨᱟᱹ ᱠᱚ ᱛᱤ ᱡᱟᱸᱜᱟ ᱠᱮᱴᱮᱡ ᱞᱮᱱᱠᱷᱟᱱ ᱜᱮ ᱟᱜ ᱥᱟᱨ ᱠᱚ ᱥᱟᱵᱟ᱾ ᱟᱜ ᱥᱟᱨ ᱥᱟᱵ ᱠᱟᱛᱮ ᱠᱚ ᱧᱤᱨ ᱮᱱᱮᱡ ᱵᱟᱲᱟᱭᱟ᱾ ᱱᱤᱭᱟᱹ ᱜᱮ ᱛᱟᱠᱚ ᱩᱱᱠᱩᱣᱟᱜ ᱠᱟᱹᱢᱤ ᱫᱚ᱾ ᱚᱱᱟ ᱡᱩᱜᱽ ᱨᱮ ᱱᱟᱹᱭ ᱜᱟᱰᱟ ᱥᱩᱨ ᱨᱮ ᱛᱟᱞᱮ ᱴᱟᱺᱰᱤ ᱧᱩᱛᱩᱢᱟᱱᱟᱜ ᱢᱤᱫᱴᱮᱡ ᱨᱟᱹᱥᱤ ᱟᱛᱳ ᱛᱟᱦᱮᱸ ᱠᱟᱱᱟ᱾ ᱚᱱᱟ ᱟᱛᱳ ᱨᱮᱜᱮ ᱨᱟᱢ ᱥᱟᱦᱟᱭ ᱧᱩᱛᱩᱢᱟᱱ ᱢᱤᱫ ᱦᱚᱲᱮ ᱛᱟᱦᱮᱸ ᱠᱟᱱᱟ᱾ ᱩᱱᱤ ᱫᱚ ᱵᱟᱨᱭᱟ ᱜᱤᱫᱽᱨᱟᱹ ᱠᱤᱱ ᱛᱟᱦᱮᱸ ᱠᱟᱱ ᱛᱟᱭᱟ᱾ ᱠᱩᱲᱤ ᱫᱚ ᱢᱟᱨᱟᱝᱤᱡ ᱟᱨ ᱠᱚᱲᱟ ᱫᱚ ᱦᱩᱰᱤᱧᱤᱡ᱾ ᱠᱩᱲᱤ ᱧᱩᱛᱩᱢ ᱫᱚ ᱢᱟᱱᱚ ᱟᱨ ᱠᱚᱲᱟ ᱧᱩᱛᱩᱢ ᱫᱚ ᱨᱟᱹᱥᱠᱟᱹ᱾ ᱱᱩᱠᱤᱱ ᱫᱚ ᱜᱤᱫᱽᱨᱟᱹ ᱠᱷᱚᱱ ᱜᱮ ᱟᱹᱰᱤ ᱫᱩᱯᱞᱟᱹᱲ ᱟᱨ ᱥᱩᱯᱩᱞᱩᱠ ᱛᱮᱠᱤᱱ ᱛᱟᱦᱮᱸ ᱠᱟᱱ ᱛᱟᱦᱮᱸ ᱠᱟᱱᱟ᱾ ᱨᱟᱹᱥᱠᱟᱹ ᱫᱚ ᱵᱤᱨ ᱨᱮ ᱡᱟᱦᱟᱱ ᱥᱤᱵᱤᱞ ᱡᱚᱭ ᱧᱟᱢ ᱞᱮᱠᱷᱟᱱ ᱟᱡ ᱢᱚᱛᱚ ᱫᱚ ᱵᱟᱭ ᱡᱚᱢᱟ, ᱵᱤᱪᱠᱚᱢ ᱟᱡ ᱫᱟᱹᱭ ᱞᱟᱹᱜᱤᱫ ᱦᱚᱸᱭ ᱥᱟᱨᱮᱡ ᱟᱹᱜᱩᱭᱟ᱾ ᱚᱲᱟᱜ ᱛᱮ ᱦᱮᱡ ᱞᱮᱱᱠᱷᱟᱱ ᱦᱮᱡ ᱪᱷᱚᱴ ᱜᱮ ᱟᱡ ᱫᱟᱹᱭ ᱮ ᱠᱷᱚᱡᱮᱭᱟ᱾ ᱚᱲᱟᱜ ᱨᱮ ᱵᱟᱭ ᱧᱟᱢ ᱞᱮᱠᱷᱟᱱ ᱚᱱᱛᱮ ᱱᱚᱛᱮ ᱥᱮᱸᱫᱽᱨᱟ ᱵᱟᱲᱟᱭᱮᱭᱟ᱾ ᱧᱮᱞ ᱧᱟᱢ ᱞᱮᱠᱷᱟᱱ ᱜᱮ ᱦᱚᱦᱚ ᱜᱚᱫᱟ, "ᱫᱤᱫᱤ, ᱟᱢ ᱞᱟᱹᱜᱤᱫ ᱛᱮᱨᱮᱞ ᱵᱤᱞᱤᱧ ᱟᱹᱜᱩ ᱟᱠᱟᱫᱟ, ᱱᱮ ᱡᱚᱢ ᱢᱮ᱾" ᱡᱟᱦᱟᱱ ᱡᱤᱱᱤᱥ ᱞᱟᱹᱜᱤᱫ ᱛᱤᱥ ᱦᱚᱸ ᱵᱟᱝ ᱠᱤᱱ ᱨᱮᱡ ᱨᱮᱯᱮᱡ ᱟᱠᱟᱫᱟ᱾ ᱥᱚᱢ ᱡᱚᱥᱛᱤ ᱠᱤᱱ ᱦᱟᱹᱴᱤᱧ ᱦᱟᱯᱟᱴᱤᱧ ᱟᱠᱟᱫᱟ᱾ ᱟᱡ ᱫᱟᱹᱭ ᱦᱚᱸ ᱚᱱᱠᱟᱜᱮ ᱵᱤᱨ ᱠᱷᱚᱱ ᱛᱮᱨᱮᱞ ᱛᱟᱨᱚᱵ ᱮᱢᱟᱱ ᱟᱹᱜᱩ ᱞᱮᱠᱷᱟᱱ ᱟᱡ ᱵᱚᱠᱚᱛ ᱛᱮ ᱞᱟᱹᱜᱤᱫ ᱫᱚᱭ ᱵᱮᱜᱟᱨ ᱩᱠᱩ ᱠᱟᱜᱼᱟ ᱟᱨ ᱦᱟᱯᱮ ᱦᱟᱯᱮ ᱛᱮ ᱮᱢ ᱩᱠᱩᱣᱟᱭᱟ᱾ ᱱᱚᱣᱟ ᱟᱛᱳ ᱨᱮᱭᱟᱜ ᱠᱟᱹᱣᱦᱟᱹ ᱰᱟᱹᱰᱤ ᱫᱟᱜ ᱫᱚ ᱛᱚᱯᱷᱟᱛ ᱧᱚᱜ ᱨᱮᱜᱮ ᱛᱟᱦᱮᱸ ᱠᱟᱱᱟ᱾ ᱱᱚᱣᱟ ᱠᱳᱴ ᱠᱚᱨᱮ ᱠᱩᱞᱟᱹᱭ ᱟᱨ ᱪᱤᱛᱨᱤ ᱮᱢᱟᱱ ᱠᱚᱫᱚ ᱟᱹᱰᱤ ᱟᱸᱴ ᱠᱚ ᱛᱟᱦᱮᱸ ᱠᱟᱱ ᱛᱟᱦᱮᱸ ᱠᱟᱱᱟ᱾ ᱠᱟᱹᱴᱤᱡ ᱜᱤᱫᱽᱨᱟᱹ ᱠᱚᱫᱚ ᱰᱷᱮᱨ ᱠᱟᱭᱛᱮ ᱱᱚᱣᱟ ᱠᱳᱴ ᱠᱚᱛᱮ ᱜᱮ ᱥᱮᱸᱫᱽᱨᱟ ᱫᱚᱠᱚ ᱪᱟᱞᱟᱜᱼᱟ᱾ ᱪᱟᱹᱛ ᱵᱟᱹᱭᱥᱟᱹᱠᱷ ᱪᱟᱸᱫᱳ ᱨᱮ ᱵᱤᱨ ᱫᱚ ᱴᱟᱺᱰᱤ ᱞᱮᱱᱠᱷᱟᱱ ᱥᱮᱸᱫᱽᱨᱟ ᱟᱹᱰᱤ ᱟᱞᱜᱟᱣᱟ᱾ ᱟᱞᱜᱟ ᱛᱮᱜᱮ ᱡᱟᱱᱣᱟᱨ ᱠᱚ ᱧᱟᱢᱚᱜᱼᱟ᱾ ᱢᱤᱫ ᱫᱤᱱ ᱨᱟᱹᱥᱠᱟᱹ ᱟᱨ ᱟᱛᱳ ᱨᱮᱱ ᱯᱮᱭᱟ ᱯᱩᱱᱭᱟ ᱠᱚᱲᱟ ᱠᱚᱫᱚ ᱛᱟᱨᱟᱥᱤᱧ ᱵᱮᱲᱟ ᱱᱚᱣᱟ ᱠᱳᱴ ᱠᱚ ᱥᱮᱫ ᱜᱮ ᱪᱮᱬᱮ ᱴᱩᱴᱤ ᱠᱚ ᱪᱟᱞᱟᱣ ᱟᱠᱟᱱ ᱛᱟᱦᱮᱸ ᱠᱟᱱᱟ᱾ ᱚᱱᱟ ᱛᱟᱠ ᱨᱮᱜᱮ ᱟᱡ ᱫᱟᱹᱭ ᱢᱟᱱᱩ ᱫᱚ ᱟᱡ ᱢᱚᱛᱚ ᱠᱟᱸᱰᱟᱣᱟᱱ ᱛᱮ ᱠᱟᱹᱣᱦᱟᱹ ᱰᱟᱹᱰᱤ ᱛᱮ ᱫᱟᱜ ᱞᱩᱭ ᱥᱮᱱ ᱟᱠᱟᱱ ᱛᱟᱦᱮᱸ ᱠᱟᱱᱟ᱾ ᱠᱟᱸᱰᱟᱭ ᱜᱤᱛᱤᱞ ᱵᱟᱲᱟᱭᱮᱫ ᱛᱟᱦᱮᱸ ᱠᱟᱱ ᱨᱮ ᱧᱮᱞᱮ ᱢᱮᱥᱮ ᱢᱤᱫᱴᱮᱱ ᱫᱷᱟᱪᱨᱤ ᱠᱩᱞ ᱫᱚ ᱩᱱᱤᱭᱮ ᱧᱮᱞ ᱧᱟᱢ ᱠᱮᱫᱮᱭᱟ ᱟᱨ ᱞᱟᱢᱵᱮᱫ ᱞᱟᱢᱵᱮᱫ ᱛᱮ ᱩᱱᱤ ᱠᱩᱞ ᱫᱚ ᱩᱱᱤ ᱠᱩᱲᱤ ᱴᱷᱮᱱᱮ ᱪᱟᱞᱟᱣ ᱤᱫᱤᱜ ᱠᱟᱱᱟ᱾ ᱩᱱᱤ ᱠᱩᱲᱤ ᱫᱚ ᱩᱱᱤ ᱠᱩᱞ ᱵᱟᱭ ᱛᱟᱠᱯᱷᱤᱱ ᱟᱠᱟᱫᱮᱭᱟ᱾ ᱢᱟᱱᱩ ᱫᱚ ᱟᱹᱰᱤ ᱢᱚᱱᱮ ᱞᱟᱜᱟᱣᱟᱱ ᱛᱮ ᱟᱵ ᱟᱹᱵᱩᱜ ᱵᱟᱲᱟᱜ ᱠᱟᱱᱟᱭ᱾ ᱨᱟᱹᱥᱠᱟᱹ ᱥᱟᱶᱛᱮ ᱜᱟᱛᱮ ᱜᱤᱫᱽᱨᱟᱹ ᱠᱚᱫᱚ ᱩᱱᱤ ᱠᱩᱞ ᱠᱚ ᱧᱮᱞ ᱠᱮᱫᱮ ᱠᱷᱟᱱ ᱚᱲᱟᱜ ᱛᱮᱠᱚ ᱫᱟᱹᱲ ᱠᱮᱫᱟ᱾ ᱢᱮᱱᱮᱠ ᱨᱟᱹᱥᱠᱟᱹ ᱫᱚᱭ ᱧᱮᱞ ᱠᱮᱫᱟ, ᱤᱧ ᱫᱟᱹᱭ ᱫᱚ ᱰᱟᱹᱰᱤ ᱨᱮ ᱢᱮᱱᱟᱭᱟ ᱠᱷᱟᱱ ᱠᱷᱟᱹᱴᱤ ᱜᱮ ᱠᱩᱞ ᱫᱚ ᱩᱱᱤᱭᱮ ᱡᱚᱢᱮᱭᱟ, ᱚᱱᱟᱛᱮ ᱨᱟᱹᱥᱠᱟᱹ ᱫᱚ ᱵᱟᱭ ᱫᱟᱹᱲ ᱞᱮᱫᱟ᱾ ᱢᱮᱱᱮ ᱟᱡ ᱫᱟᱹᱭ ᱵᱟᱧᱪᱟᱣᱮᱭᱟᱭ ᱢᱮᱱᱛᱮ ᱮᱴᱟᱜ ᱥᱮᱡ ᱞᱮᱠᱟᱛᱮ ᱰᱟᱹᱰᱤ ᱥᱮᱡ ᱠᱟᱭᱟ ᱠᱚᱭᱚᱜ ᱠᱚ ᱪᱟᱞᱟᱣ ᱮᱱᱟ, ᱡᱮᱢᱚᱱ ᱠᱩᱞ ᱟᱞᱚᱭ ᱧᱮᱞ ᱧᱟᱢᱮ᱾ ᱛᱟᱞᱟ ᱰᱩᱸᱰᱟᱹᱜ ᱜᱟᱱ ᱥᱩᱨ ᱨᱮ ᱢᱤᱫᱴᱮᱱ ᱵᱷᱩᱠᱩ ᱵᱩᱱᱩᱢ ᱰᱷᱤᱯᱤ ᱛᱟᱦᱮᱸ ᱠᱟᱱᱟ᱾ ᱨᱟᱹᱥᱠᱟᱹ ᱫᱚ ᱚᱸᱰᱮ ᱞᱟᱢᱵᱮᱫ ᱩᱠᱩᱭᱮᱱᱟ᱾ ᱠᱷᱟᱱ ᱠᱩᱞ ᱫᱚ ᱢᱟᱱᱩ ᱥᱮᱡ ᱮ ᱥᱩᱨ ᱤᱫᱤᱜ ᱠᱟᱱᱟ᱾ ᱱᱮ ᱱᱟᱦᱟᱜ ᱮ ᱫᱚᱱ ᱞᱟᱹᱜᱤᱫ᱾ ᱧᱮᱞᱮ ᱢᱮᱥᱮ ᱨᱟᱹᱥᱠᱟᱹ ᱫᱚ ᱟᱹᱰᱤ ᱫᱤᱞ ᱥᱟᱞᱟᱜ ᱟᱹᱯᱟᱹᱲᱤᱭᱮ ᱴᱩᱱᱤᱭᱟᱹᱣ ᱠᱮᱫᱟ ᱟᱨ ᱟᱹᱰᱤ ᱩᱥᱟᱹᱨᱟ ᱚᱱᱟ ᱵᱩᱱᱩᱢ ᱫᱟᱱᱟᱝ ᱠᱷᱚᱱ ᱩᱱᱤ ᱠᱩᱞ ᱢᱮᱫ ᱨᱮᱜᱮᱢ ᱛᱩᱧ ᱠᱮᱫᱮ᱾ ᱠᱷᱟᱱ ᱠᱩᱞ ᱫᱚᱭ ᱟᱸᱰᱨᱟᱣ ᱠᱟᱛᱮ ᱛᱟᱦᱟᱢ ᱛᱩᱠᱩᱡ ᱵᱤᱨ ᱛᱮ ᱫᱟᱹᱲ ᱠᱮᱫᱟ᱾ ᱠᱷᱟᱱ ᱨᱟᱹᱥᱠᱟᱹ ᱫᱚ ᱟᱹᱰᱤ ᱩᱥᱟᱹᱨᱟᱭ ᱦᱚᱦᱚ ᱠᱮᱫᱟ, "ᱟᱞᱚᱢ ᱵᱚᱛᱚᱨᱚᱜᱼᱟ ᱫᱟᱹᱭ, ᱤᱧ ᱜᱮ ᱠᱩᱞ ᱫᱩᱧ ᱛᱩᱧ ᱧᱤᱨ ᱟᱠᱟᱫᱮᱭᱟ᱾" ᱠᱷᱟᱱ ᱢᱟᱱᱩ ᱫᱚ ᱟᱹᱰᱤ ᱩᱥᱟᱹᱨᱟ ᱫᱟᱜ ᱮ ᱵᱷᱩᱨᱟᱹᱜ ᱠᱮᱫ ᱛᱮ ᱚᱲᱟᱜ ᱮ ᱨᱩᱣᱟᱹᱲ ᱦᱮᱡ ᱮᱱᱟ, ᱥᱚᱸᱜᱮ ᱛᱮ ᱨᱟᱹᱥᱠᱟᱹ ᱦᱚᱸ᱾ ᱱᱚᱛᱮ ᱨᱟᱹᱥᱠᱟᱹ ᱨᱮᱱ ᱜᱟᱛᱮ ᱠᱚᱦᱚᱸ ᱟᱯᱱᱟᱨ ᱚᱲᱟᱜ ᱨᱮ ᱡᱚᱛᱚ ᱠᱟᱛᱷᱟ ᱠᱚ ᱞᱟᱹᱭ ᱟᱠᱟᱫ ᱠᱚᱛᱮ ᱟᱜᱼᱥᱟᱨ ᱟᱨ ᱴᱟᱢᱟᱠ ᱠᱚ ᱟᱱᱛᱮ ᱪᱟᱞᱟᱜ ᱞᱟᱹᱜᱤᱫ ᱠᱚ ᱡᱟᱣᱨᱟ ᱵᱟᱲᱟᱜ ᱠᱟᱱᱟ᱾ ᱚᱱᱟ ᱛᱟᱠ ᱨᱮᱜᱮ ᱨᱟᱹᱥᱠᱟᱹ ᱛᱤᱠᱤᱱ ᱠᱤᱱ ᱧᱮᱞ ᱮᱱᱟ᱾ ᱠᱷᱟᱱ ᱟᱡ ᱫᱟᱹᱭ ᱢᱟᱱᱩ ᱢᱮᱱ ᱜᱚᱫ ᱠᱮᱫᱟᱭ, "ᱵᱚᱜᱮ ᱨᱟᱹᱥᱠᱟᱹ ᱚᱸᱰᱮ ᱛᱟᱦᱮᱸ ᱠᱟᱱ, ᱩᱱᱤᱜᱮ ᱠᱩᱞᱮ ᱛᱩᱧ ᱠᱮᱫᱮ ᱛᱮ ᱤᱧᱮ ᱵᱟᱧᱪᱟᱣ ᱠᱤᱫᱤᱧᱟ᱾" ᱠᱷᱟᱱ ᱟᱡ ᱜᱚ ᱵᱟᱵᱟ ᱟᱨ ᱟᱛᱳ ᱨᱮᱱ ᱦᱟᱲᱟᱢ ᱠᱚ ᱢᱟᱹᱞᱩᱝ ᱮᱱᱟ, "ᱫᱩᱨᱮ, ᱱᱩᱭ ᱦᱩᱰᱤᱧ ᱜᱤᱫᱽᱨᱟᱹ ᱠᱩᱞ ᱛᱩᱧᱮ ᱞᱟᱹᱜᱤᱫ ᱛᱮ ᱫᱤᱞ ᱠᱮᱫ ᱫᱚᱭ?" ᱠᱷᱟᱱ ᱢᱟᱹᱡᱷᱤ ᱦᱟᱲᱟᱢᱮ ᱠᱩᱞᱤ ᱠᱮᱫᱮ, "ᱦᱮᱸᱫᱟ ᱜᱚᱲᱚᱢ ᱨᱟᱹᱥᱠᱟᱹ, ᱪᱤᱠᱟᱹᱛᱮ ᱠᱩᱞ ᱫᱚᱢ ᱛᱩᱧ ᱠᱮᱫᱮᱭᱟ?" ᱠᱷᱟᱱ ᱨᱟᱹᱥᱠᱟᱹᱭ ᱨᱚᱲ ᱨᱩᱣᱟᱹᱲ ᱠᱮᱫᱟ, "ᱠᱟᱹᱣᱦᱟᱹ ᱰᱟᱹᱰᱤ ᱩᱛᱛᱚᱨ ᱥᱮᱡ ᱨᱮ ᱢᱮᱱᱟᱜ ᱡᱩᱜᱤᱭᱟᱹ ᱫᱟᱨᱮ ᱴᱷᱮᱱ ᱢᱮᱱᱟᱜ ᱵᱩᱱᱩᱢ ᱴᱷᱮᱱ ᱠᱷᱟᱱᱤᱧ ᱛᱩᱧ ᱠᱮᱫᱮᱭᱟ᱾ ᱵᱟᱹᱧ ᱛᱩᱧ ᱞᱮᱠᱷᱟᱱ ᱢᱟ ᱤᱧ ᱫᱚᱭ ᱜᱚᱡᱮ᱾ ᱢᱤᱥᱨᱟᱧᱟᱜ ᱢᱟᱭᱟ ᱡᱟᱞᱟ ᱤᱭᱟᱹᱛᱮ ᱤᱧᱟᱜ ᱡᱤᱣᱤ ᱟᱞᱟᱭ ᱠᱟᱛᱮᱧ ᱛᱩᱧ ᱡᱚᱥ ᱠᱮᱫᱮᱭᱟ᱾ ᱟᱢᱟᱜ ᱟᱜᱼᱥᱟᱨ ᱢᱟ ᱜᱚᱲᱚᱢ ᱦᱚᱯᱚᱱ ᱦᱚᱯᱚᱱ ᱜᱮᱛᱟᱢ, ᱟᱫᱚ ᱪᱤᱠᱟᱹᱛᱮ ᱥᱮᱴᱮᱡ ᱠᱮᱫᱮᱭᱟ? ᱫᱩᱨᱮ ᱜᱚᱲᱚᱢᱵᱟ, ᱯᱟᱣᱟ ᱞᱮᱠᱟᱱᱟᱜ ᱡᱩᱨᱩᱞ ᱡᱩᱨᱩᱞ ᱢᱮᱫ ᱨᱮᱜᱮᱧ ᱛᱩᱧ ᱡᱚᱥ ᱠᱮᱫᱮᱭᱟ᱾ ᱮᱴᱟᱜ ᱨᱤᱧ ᱛᱩᱧ ᱞᱮᱠᱷᱟᱱ ᱢᱟ ᱮᱠᱟᱞ ᱚᱦᱚᱧ ᱵᱟᱛᱟᱣ ᱦᱚᱪᱚ ᱞᱮᱭᱟ᱾ ᱢᱮᱫ ᱨᱮ ᱤᱭᱟᱹᱛᱮᱧ ᱛᱩᱧ ᱟᱸᱰᱨᱟᱣ ᱠᱮᱫᱮᱭᱟ᱾ ᱢᱮᱫ ᱨᱮᱭᱟᱜ ᱦᱟᱹᱥᱩ ᱤᱭᱟᱹ ᱛᱮᱜᱮ ᱤᱧ ᱠᱚᱵᱚᱡ ᱠᱮᱫᱮᱭᱟ᱾ ᱟᱨ ᱵᱟᱝᱠᱷᱟᱱ ᱫᱚ ᱦᱩᱴᱠᱮᱢ ᱠᱷᱟᱹᱴᱤ ᱜᱮ ᱤᱧ ᱫᱟᱹᱭ ᱫᱚᱭ ᱜᱚᱦᱚᱲ ᱠᱮᱭᱟ᱾ ᱢᱟᱹᱡᱷᱤ ᱦᱟᱲᱟᱢᱮ ᱢᱮᱱ ᱠᱮᱫᱟ, ᱟᱪᱪᱷᱟ ᱜᱚᱲᱚᱢ ᱨᱟᱹᱥᱠᱟᱹ, ᱱᱚᱣᱟ ᱨᱮᱭᱟᱜ ᱠᱩᱲᱟᱹᱭ ᱫᱚ ᱡᱟᱶᱟᱭ ᱵᱚᱱ ᱟᱹᱫᱟᱹᱭᱮᱭᱟ᱾ ᱛᱷᱚᱲᱟ ᱫᱤᱱ ᱠᱷᱟᱱ ᱜᱮ ᱢᱟᱱᱩᱣᱟᱜ ᱵᱟᱯᱞᱟ ᱫᱚ ᱞᱚᱜᱚᱱ ᱱᱟ᱾ ᱜᱚᱱᱚᱝ ᱯᱚᱱ ᱨᱮᱭᱟᱜ ᱠᱚ ᱜᱟᱞᱢᱟᱨᱟᱣ ᱡᱚᱠᱷᱮᱱ ᱫᱚ ᱢᱟᱹᱡᱷᱤ ᱦᱟᱲᱟᱢᱮ ᱫᱟᱹᱵᱤ ᱠᱮᱫᱟ, ᱵᱟᱝᱢᱟ ᱴᱮᱸᱰᱟᱨ ᱟᱜᱼᱥᱟᱨ ᱨᱮᱭᱟᱜ ᱞᱟᱜᱟᱣ ᱟᱯᱮᱭᱟ᱾ ᱨᱟᱭᱵᱟᱨᱤᱡ ᱮ ᱢᱮᱱ ᱠᱮᱫᱟ, ᱪᱮᱫ ᱠᱟᱱᱟ ᱵᱟᱵᱟ ᱱᱚᱣᱟ ᱫᱚ? ᱵᱟᱝᱞᱮ ᱵᱩᱡᱷᱟᱹᱣ ᱫᱟᱲᱮᱭᱟᱜ ᱠᱟᱱᱟ᱾ ᱩᱱᱨᱮ ᱢᱟᱹᱡᱷᱤ ᱦᱟᱲᱟᱢ ᱫᱚ ᱱᱚᱣᱟ ᱨᱮᱭᱟᱜ ᱳᱨ ᱠᱟᱛᱷᱟᱭ ᱵᱷᱟᱸᱜᱟᱣᱟᱫ ᱠᱚᱣᱟ, ᱵᱟᱝᱢᱟ ᱵᱟᱨᱮ ᱛᱮᱫ ᱤᱭᱟᱹᱛᱮ ᱱᱩᱭ ᱠᱩᱲᱤᱭᱟᱜ ᱡᱤᱣᱤ ᱫᱚ ᱵᱟᱧᱪᱟᱣ ᱟᱠᱟᱱ ᱛᱟᱭᱟ᱾ ᱟᱨ ᱵᱟᱝᱠᱷᱟᱱ ᱟᱯᱮᱨᱮᱱ ᱵᱟᱹᱦᱩ ᱫᱚ ᱚᱦᱚᱭ ᱦᱩᱭ ᱫᱟᱲᱮ ᱞᱮᱱᱟ᱾ ᱠᱷᱟᱱ ᱟᱹᱰᱤ ᱠᱩᱥᱤᱛᱮ ᱱᱚᱣᱟ ᱨᱮᱭᱟᱜ ᱠᱚ ᱮᱢ ᱮᱱᱟ᱾ ᱱᱮᱵᱮᱛᱟᱨ ᱱᱚᱣᱟ ᱫᱚ ᱥᱟᱱᱟᱢ ᱵᱟᱯᱞᱟ ᱵᱤᱦᱟᱹ ᱨᱮᱜᱮ ᱵᱟᱨᱮ ᱤᱛᱟᱹᱫ ᱢᱮᱱ ᱠᱟᱛᱮ ᱢᱟᱱᱟᱣ ᱤᱫᱤᱜ ᱠᱟᱱᱟ᱾ ᱠᱟᱹᱦᱱᱤ ᱫᱚ ᱢᱩᱪᱟᱹᱫ ᱮᱱᱟ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤᱭᱟᱠᱟᱱ ᱠᱷᱟᱱ ᱞᱟᱭᱤᱠ, ᱥᱮᱭᱟᱨ ᱥᱟᱶᱛᱮ ᱱᱚᱣᱟ ᱪᱮᱱᱮᱞ ᱥᱟᱵᱥᱠᱨᱟᱭᱤᱵ ᱠᱟᱛᱮ ᱫᱚᱦᱚᱭ ᱛᱟᱵᱚᱱ ᱯᱮ᱾ ᱡᱚᱦᱟᱨ᱾